ᱛᱚ ᱤᱧ ᱱᱚᱜᱼᱚᱭ ᱫᱟᱜ ᱨᱤᱧ ᱛᱤᱸᱜᱩ ᱟᱠᱟᱱᱟ, ᱫᱟᱜ ᱡᱚᱨᱚᱧ ᱠᱟᱱᱟ ᱯᱷᱤᱴᱤᱨ ᱯᱷᱤᱴᱤᱨ, ᱟᱨ ᱱᱚᱜᱼᱚᱭ ᱨᱮᱭᱟᱲᱤᱧ ᱠᱟᱱᱟ, ᱦᱚᱭ ᱫᱟᱭ᱾ ᱛᱚ ᱤᱧ ᱪᱟᱫᱚᱨ ᱛᱤᱧ ᱩᱭᱩ ᱟᱠᱟᱱᱟ᱾ ᱟᱨ ᱱᱚᱜᱼᱚᱭ ᱨᱚᱦᱚᱭ ᱞᱮᱫ ᱛᱟᱦᱮᱸ ᱟᱞᱮ ᱚᱱᱮ ᱡᱟᱦᱟᱸ ᱢᱩᱞᱟᱹ ᱟᱲᱟᱜ ᱠᱚ ᱛᱟᱦᱮᱸ ᱠᱟᱱᱟ, ᱜᱟᱹᱫᱷᱟᱹᱨᱤ ᱟᱲᱟᱜ ᱠᱚ, ᱯᱟᱞᱚᱝ ᱥᱟᱠ ᱠᱚ, ᱛᱚ ᱡᱷᱚᱛᱚ ᱪᱟᱵᱟᱭᱮᱱᱟ ᱫᱟᱜ ᱛᱮ᱾ ᱮᱢᱱᱤ ᱛᱮᱜᱮ ᱞᱟᱦᱟ ᱛᱮᱱᱟᱜ ᱫᱟᱜ ᱛᱮ ᱚᱨᱫᱷᱮᱠ ᱪᱟᱵᱟ ᱟᱠᱟᱱᱟ, ᱱᱤᱭᱟᱹ ᱫᱷᱟᱣ ᱫᱟᱜ ᱛᱮ ᱟᱨᱚ ᱯᱩᱨᱟᱹ ᱪᱟᱵᱟ ᱩᱛᱟᱹᱨᱚᱜᱼᱟ᱾ ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱶᱛᱮ ᱥᱟᱹᱜᱩᱱ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱠᱷᱚᱱᱟᱜ ᱡᱚᱛᱚ ᱦᱚᱲ ᱜᱤᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱵᱷᱟᱜᱮ ᱜᱮ ᱢᱮᱱᱟᱜ ᱯᱮᱭᱟ ᱟᱨ ᱤᱧ ᱦᱚᱸ ᱵᱷᱟᱜᱮ ᱜᱮ ᱢᱤᱱᱟᱹᱧᱟ᱾ ᱟᱨ ᱱᱤᱛᱚᱜ ᱵᱟᱡᱟᱜ ᱠᱟᱱᱟ 8ᱴᱟ, 8ᱴᱟ ᱠᱷᱚᱱᱟᱜ ᱜᱮ ᱤᱧ ᱛᱮᱦᱮᱧ ᱵᱞᱚᱜ ᱤᱧ ᱥᱴᱟᱨᱴ ᱮᱫᱟ᱾ ᱛᱚ ᱧᱮᱞ ᱫᱟᱲᱮᱭᱟᱜ ᱠᱟᱱᱟ ᱯᱮ, ᱛᱚ ᱱᱚᱜᱼᱚᱭ ᱨᱤᱢᱤᱞ ᱠᱟᱫᱟᱭ, ᱛᱚ ᱨᱤᱢᱤᱞ ᱨᱤᱢᱤᱞ ᱵᱷᱟᱵᱽ, ᱛᱚ ᱥᱮᱭ ᱨᱚᱠᱚᱢ ᱥᱤᱛᱩᱝ ᱦᱚᱸ ᱵᱟᱝ ᱥᱤᱛᱩᱝ ᱠᱟᱫᱟᱭ᱾ ᱛᱚ ᱵᱮᱲᱟ ᱨᱟᱠᱟᱵ ᱟᱭ ᱥᱮ ᱵᱟᱭ ᱨᱟᱠᱟᱵᱼᱟ ᱵᱟᱹᱧ ᱵᱟᱲᱟᱭᱟ᱾ ᱛᱚ ᱨᱤᱢᱤᱞ ᱜᱮ ᱧᱮᱞᱚᱜ ᱠᱟᱱᱟ, ᱫᱟᱜ ᱦᱚᱸ ᱢᱚᱱᱮ ᱦᱚᱭ ᱦᱮᱡ ᱫᱟᱲᱮᱭᱟᱜᱼᱟ ᱫᱟᱜ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱱᱚᱜᱼᱚᱭ ᱤᱧ ᱨᱮᱰᱤ ᱠᱟᱹᱱᱟᱹᱧ, ᱛᱚ ᱧᱮᱞᱮᱧ ᱠᱟᱱ ᱜᱮᱭᱟ ᱯᱮ᱾ ᱟᱨ ᱱᱤᱛᱚᱜ ᱤᱧ ᱥᱚᱵᱽᱡᱤ ᱦᱟᱛᱟᱣ ᱤᱧ ᱪᱟᱞᱟᱜ ᱞᱟᱹᱜᱤᱫᱼᱟ, ᱟᱨ ᱥᱚᱵᱽᱡᱤ ᱦᱟᱛᱟᱣ ᱨᱮᱱᱟᱜ ᱫᱟᱭᱤᱛᱛᱚ ᱫᱚ ᱤᱧᱟᱹᱜ ᱜᱮ᱾ ᱟᱨ ᱛᱚ ᱪᱚᱞᱚ ᱛᱚᱵᱮ, ᱢᱟᱲᱟᱝ ᱥᱮᱫ ᱵᱷᱤᱰᱤᱭᱳ ᱧᱮᱞ ᱛᱟᱵᱚᱱ ᱯᱮ᱾ ᱟᱨ ᱚᱲᱟᱜ ᱨᱮᱧ ᱛᱟᱦᱮᱸ ᱞᱮᱱᱠᱷᱟᱱ ᱤᱧ ᱫᱚ ᱵᱟᱡᱟᱨ ᱵᱟᱝ ᱦᱩᱭ ᱠᱚᱜ ᱛᱤᱧᱟᱹ, ᱫᱚ ᱚᱲᱟᱜ ᱦᱚᱲ ᱜᱮᱠᱚ ᱵᱟᱡᱟᱨᱟ᱾ ᱛᱚ ᱱᱚᱰᱮ ᱫᱚ ᱪᱮᱫ ᱤᱧ ᱪᱤᱠᱟᱹᱭᱟ? ᱛᱚ ᱤᱧ ᱜᱮ ᱵᱟᱡᱟᱨ ᱦᱩᱭᱩᱜ ᱠᱟᱱ ᱛᱤᱧᱟᱹ᱾ ᱛᱚ ᱪᱚᱞᱚ ᱪᱮᱫ ᱠᱚᱧ ᱦᱟᱛᱟᱣ ᱮᱫᱟ, ᱛᱚ ᱧᱮᱞ ᱛᱟᱵᱚᱱ ᱯᱮ᱾ ᱛᱚ ᱱᱚᱜᱼᱚᱭ ᱤᱧ ᱛᱟᱲᱟᱢ ᱠᱟᱹᱫᱟᱹᱧ, ᱛᱚ ᱥᱚᱵᱽᱡᱤ ᱢᱟᱨᱠᱮᱴ ᱥᱩᱨ ᱜᱮᱭᱟ, ᱵᱮᱥᱤ ᱫᱚ ᱵᱟᱝ ᱥᱟᱺᱜᱤᱧᱟ᱾ ᱛᱚ ᱱᱚᱜᱼᱚᱭ ᱪᱟᱞᱟᱜ ᱠᱟᱹᱱᱟᱹᱧ᱾ ᱛᱚ ᱧᱮᱞᱮᱫ ᱠᱚᱜᱮᱭᱟ ᱯᱮ, ᱡᱚᱛᱚ ᱦᱚᱲ ᱠᱚ ᱵᱟᱡᱟᱨ ᱤᱫᱤᱭᱮᱫᱟ ᱥᱮᱛᱟᱜ ᱥᱮᱛᱟᱜ ᱜᱮ, ᱪᱮᱫᱟᱜ ᱥᱮ ᱟᱹᱰᱤ ᱦᱚᱲ ᱰᱤᱭᱩᱴᱤ ᱠᱚ ᱪᱟᱞᱟᱜᱼᱟ ᱛᱚ ᱥᱮᱛᱟᱜ ᱨᱮᱜᱮ, ᱛᱚ ᱚᱱᱟ ᱠᱷᱟᱹᱛᱤᱨ ᱜᱮ᱾ ᱟᱨ ᱤᱧ ᱦᱚᱸ ᱚᱱᱟ ᱠᱷᱟᱹᱛᱤᱨ ᱜᱮ ᱥᱮᱛᱟᱜ ᱥᱮᱛᱟᱜ ᱜᱤᱧ ᱵᱟᱡᱟᱨ ᱮᱫᱟ, ᱪᱮᱫᱟᱜ ᱥᱮ ᱥᱮᱛᱟᱜ ᱨᱮᱜᱮ ᱤᱥᱤᱱ ᱦᱩᱭᱩᱜ ᱛᱤᱧᱟᱹ᱾ ᱛᱚ 8:30 ᱵᱟᱡᱟᱜ ᱠᱟᱱᱟ᱾ ᱛᱚ ᱱᱚᱜᱼᱚᱭ ᱤᱧ ᱥᱮᱴᱮᱨ ᱟᱹᱜᱩᱭᱫᱤᱧ ᱥᱚᱵᱽᱡᱤ ᱢᱟᱨᱠᱮᱴ᱾ ᱛᱚ ᱥᱮᱛᱟᱜ ᱨᱮ ᱛᱚ, ᱚᱱᱟ ᱠᱷᱟᱹᱛᱤᱨ ᱵᱮᱥᱤ ᱦᱚᱲ ᱦᱚᱸ ᱵᱮᱥᱤ ᱵᱟᱠᱚ ᱧᱮᱞᱚᱜ ᱠᱟᱱᱟ᱾ ᱛᱚ ᱱᱚᱜᱼᱚᱭ ᱥᱮᱴᱮᱨ ᱟᱹᱜᱩ ᱠᱤᱫᱤᱧ᱾ ᱦᱮᱸ, 10 টাকা না, একটাই 10 টাকা। কি শাক বলে এগুলো? ও, ভাতুয়া শাক না? ᱛᱚ ᱱᱚᱜᱼᱚᱭ ᱟᱹᱞᱩ 18 ᱴᱟᱠᱟ ᱠᱟᱛᱮ᱾ 2 ᱠᱤᱞᱳ ᱫᱤᱱ᱾ আর পেঁয়াজ কত? ᱛᱚ ᱱᱚᱜᱼᱚᱭ ᱤᱧ ᱱᱚᱰᱮ ᱱᱤᱛᱚᱜ ᱟᱹᱞᱩᱧ ᱦᱟᱛᱟᱣ ᱮᱫᱟ, ᱟᱨ ᱟᱞᱮ ᱥᱮᱫ ᱫᱚ ᱟᱹᱞᱩ 18 ᱴᱟᱠᱟ ᱠᱟᱛᱮ ᱠᱮᱡᱤ᱾ ᱟᱯᱮ ᱥᱮᱫ ᱛᱤᱱᱟᱹᱜ ᱠᱟᱛᱮ ᱛᱮ ᱠᱚᱢᱮᱱᱴ ᱛᱮ ᱵᱟᱲᱟᱭ ᱦᱚᱪᱚᱧ ᱯᱮ᱾ ᱫᱚᱢᱮ ᱫᱟᱢ ᱟᱠᱟᱱᱟ ᱟᱞᱮ ᱥᱮᱫ ᱫᱚ ᱥᱚᱵᱽᱡᱤ ᱠᱚ᱾ ᱮᱱ ᱛᱤᱧᱟ᱾ ᱟᱨ ᱟᱞᱮ ᱥᱮᱫ ᱫᱚ ᱫᱚᱢᱮ ᱥᱚᱵᱽᱡᱤ ᱫᱟᱢ ᱜᱮᱭᱟ, ᱮᱠᱷᱚᱱᱳ ᱫᱟᱢ ᱵᱟᱝ ᱠᱚᱢ ᱟᱠᱟᱱᱟ᱾ ᱛᱚ ᱟᱹᱞᱩ ᱯᱮ ᱵᱩᱡᱷᱟᱹᱣ ᱫᱟᱲᱮᱭᱟᱜ ᱠᱟᱱ ᱜᱮᱭᱟ, 18 ᱴᱟᱠᱟ ᱠᱟᱛᱮ ᱠᱮᱡᱤ᱾ ᱛᱚ ᱞᱟᱦᱟᱛᱤᱧ ᱦᱟᱛᱟᱣ ᱵᱟᱲᱟ ᱟᱠᱟᱫᱟ, 15 ᱴᱟᱠᱟ ᱛᱟᱦᱮᱸ ᱠᱟᱱᱟ ᱟᱨ 12 ᱴᱟᱠᱟ ᱛᱮᱦᱚᱸ ᱛᱟᱦᱮᱸ ᱠᱟᱱᱟ᱾ ᱛᱚ ᱚᱱᱟ ᱦᱚᱸ ᱱᱤᱛᱚᱜ ᱫᱟᱢ ᱵᱟᱲᱦᱟᱣ ᱟᱠᱟᱱᱟ᱾ ᱛᱚ ᱥᱤᱛᱠᱟᱞ ᱥᱤᱡᱤᱱ ᱱᱤᱛᱚᱜ ᱡᱮ ᱠᱚᱢᱚᱜᱼᱟ, ᱛᱚ ᱚᱱᱟ ᱦᱚᱸ ᱵᱟᱝ, ᱱᱤᱛᱚᱜ ᱯᱩᱨᱟᱹ ᱵᱟᱲᱦᱟᱣ ᱟᱠᱟᱱᱟ ᱫᱟᱢ ᱟᱨ ᱡᱚᱛᱚ ᱠᱤᱪᱷᱩ ᱜᱮ᱾ ᱛᱚ ᱪᱮᱫ ᱮᱢ ᱪᱤᱠᱟᱹᱭᱟ, ᱟᱫᱚ ᱡᱚᱢ ᱛᱚ ᱦᱩᱭᱩᱜᱼᱟ᱾ ᱵᱟᱡᱟᱨ ᱠᱷᱚᱱᱟᱜ ᱤᱧ ᱦᱮᱡ ᱮᱱᱟ᱾ ᱟᱨ ᱪᱮᱫ ᱠᱚ ᱞᱟᱹᱭᱟ ᱠᱚ, ᱢᱟᱱᱮ ᱮᱛᱚ ᱥᱚᱵᱽᱡᱤ ᱠᱚ ᱫᱟᱢ ᱟᱠᱟᱱᱟ, ᱢᱟᱱᱮ ᱵᱚᱦᱚᱜ ᱜᱮ ᱠᱷᱟᱨᱟᱯ ᱪᱟᱵᱟᱜ ᱛᱟᱢᱟ, ᱢᱟᱱᱮ ᱮᱛᱚ ᱫᱟᱢ ᱟᱞᱮ ᱥᱮᱫ ᱫᱚ᱾ ᱟᱨ ᱟᱯᱮ ᱥᱮᱫ ᱫᱚ ᱢᱟᱱᱮ ᱪᱮᱫᱠᱟ ᱫᱟᱢ ᱠᱟᱱᱟ ᱥᱚᱵᱽᱡᱤ ᱠᱚ, ᱛᱚ ᱠᱚᱢᱮᱱᱴ ᱵᱚᱠᱥ ᱨᱮ ᱚᱞ ᱯᱮ᱾ ᱟᱥᱟᱭᱟᱹᱧ ᱟᱯᱮ ᱥᱮᱫ ᱫᱚ ᱦᱚᱭᱛᱳ ᱩᱱᱟᱹᱜ ᱫᱚ ᱵᱟᱝ ᱫᱟᱢᱟ᱾ ᱟᱞᱮ ᱥᱮᱫ ᱫᱚ ᱢᱟᱱᱮ ᱜᱤᱫᱽᱱᱤ ᱨᱮᱫᱚ ᱢᱟᱱᱮ ᱡᱷᱚᱛᱚ ᱠᱤᱪᱷᱩ ᱜᱮ ᱫᱚᱢᱮ ᱫᱟᱢ ᱜᱮᱭᱟ, ᱵᱤᱥᱮᱥ ᱠᱚᱨᱮ ᱥᱚᱵᱽᱡᱤ ᱠᱚᱫᱚ᱾ ᱢᱟᱱᱮ ᱦᱟᱛᱟᱣᱟᱢ ᱥᱮ ᱵᱟᱢ ᱦᱟᱛᱟᱣᱟ, ᱚᱱᱟ ᱫᱚ ᱟᱢᱟᱜ ᱵᱮᱯᱟᱨ᱾ ᱛᱚ ᱮᱛᱚ ᱠᱚ ᱫᱟᱢᱟᱜ ᱠᱟᱱᱟ᱾ ᱠᱤᱪᱷᱩ ᱫᱤᱱ ᱞᱟᱦᱟ ᱜᱮ ᱛᱚ ᱤᱧ 15 ᱴᱟᱠᱟ ᱠᱟᱛᱮ ᱟᱞᱩᱧ ᱦᱟᱛᱟᱣ ᱠᱟᱫᱟ, ᱟᱨ ᱚᱱᱟ ᱞᱟᱦᱟ ᱛᱮᱫᱚ 12 ᱴᱟᱠᱟ ᱠᱟᱛᱮ, ᱟᱨ ᱱᱤᱛᱚᱜ ᱫᱚ 18 ᱴᱟᱠᱟ᱾ 1 ᱠᱮᱡᱤ ᱨᱮᱜᱮ 18 ᱴᱟᱠᱟ, ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱟᱨ ᱵᱤᱞᱟᱹᱛᱤ, ᱵᱟᱵᱟᱨᱮ, ᱞᱟᱹᱭ ᱵᱟᱝ ᱦᱩᱭᱩᱜᱼᱟ᱾ 250 ᱨᱮ 20 ᱴᱟᱠᱟ, ᱛᱟᱦᱞᱮ ᱡᱚᱢᱟᱢ ᱥᱮ ᱵᱟᱢ ᱡᱚᱢᱟ, ᱟᱢᱟᱜ ᱵᱮᱯᱟᱨ ᱚᱱᱟ ᱫᱚ᱾ ᱠᱷᱩᱵ ᱜᱮ ᱫᱟᱢᱟ ᱱᱚᱰᱮ ᱫᱚ᱾ ᱟᱨ ᱦᱚᱛᱚᱫ ᱟᱲᱟᱜ ᱤᱧ ᱦᱟᱛᱟᱣᱟ ᱢᱮᱱᱛᱮ, ᱛᱚ ᱵᱟᱨᱭᱟ ᱠᱚ ᱛᱚᱞ ᱠᱟᱫᱟ, ᱚᱱᱟ ᱨᱮᱜᱮ 15 ᱴᱟᱠᱟ᱾ ᱛᱚ ᱵᱟᱨᱭᱟ ᱫᱚ ᱠᱷᱟᱰᱟ ᱫᱚ ᱛᱤᱱᱟᱹᱜ ᱦᱩᱭᱩᱜ ᱛᱟᱢᱟ? ᱟᱨ ᱟᱲᱟᱜ ᱵᱟᱨᱭᱟ ᱯᱮᱭᱟ ᱢᱮᱱᱟᱜᱼᱟ, ᱚᱱᱟ ᱠᱚᱫᱚ ᱵᱟᱹᱧ ᱟᱹᱜᱩ ᱞᱮᱫᱟ᱾ ᱪᱮᱫ ᱯᱮ ᱞᱟᱹᱭᱟ, ᱚᱱᱠᱟ ᱫᱚᱢᱮ ᱫᱟᱢ ᱜᱮᱭᱟ ᱟᱞᱮ ᱥᱮᱫ ᱫᱚ᱾ ᱛᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱪᱮᱫ ᱠᱚ ᱞᱟᱹᱭᱟ, ᱚᱱᱟ ᱵᱷᱟᱹᱛᱩᱣᱟᱹ ᱟᱲᱟᱜ ᱠᱚ ᱞᱟᱹᱭᱟ᱾ ᱛᱚ ᱢᱤᱫᱴᱮᱱ ᱜᱮ 10 ᱴᱟᱠᱟ, ᱱᱚᱣᱟ ᱫᱚ ᱛᱤᱱᱟᱹᱜ ᱦᱩᱭᱩᱜ ᱛᱟᱢᱟ? ᱛᱚ ᱢᱤᱫᱴᱮᱱ ᱜᱤᱧ ᱦᱟᱛᱟᱣ ᱠᱮᱫᱟ᱾ ᱩᱱᱟᱹᱜ ᱫᱟᱢ ᱟᱞᱮ ᱥᱮᱫ ᱫᱚ᱾ ᱛᱚ ᱟᱯᱮ ᱥᱮᱫ ᱪᱮᱫ ᱞᱮᱠᱟ ᱥᱚᱵᱽᱡᱤ ᱠᱚ ᱫᱟᱢ, ᱠᱚᱢᱮᱱᱴ ᱵᱚᱠᱥ ᱨᱮ ᱚᱞ ᱯᱮ᱾ ᱟᱞᱮ ᱥᱮᱫ ᱫᱚ ᱫᱚᱢᱮ ᱫᱟᱢ᱾ ᱟᱨ ᱯᱟᱞᱚᱝ ᱥᱟᱠ ᱫᱚ 9-10 ᱴᱟᱠᱟ᱾ ᱟᱨ ᱵᱮᱸᱜᱟᱲ ᱟᱞᱮ ᱥᱮᱫ ᱫᱚ ᱪᱮᱫ ᱠᱚ ᱞᱟᱹᱭᱟ ᱠᱚ, ᱚᱱᱮ 500 ᱨᱮ 20 ᱴᱟᱠᱟ᱾ 5 ᱴᱟᱠᱟ ᱫᱷᱚᱱᱮ ᱯᱟᱛᱟ᱾ ᱛᱚ ᱵᱤᱞᱟᱹᱛᱤ, ᱛᱚ ᱱᱚᱜᱼᱚᱭ ᱵᱤᱞᱟᱹᱛᱤ ᱦᱚᱸ ᱪᱮᱫ ᱮᱢ ᱡᱚᱢᱟ, ᱟᱞᱮ ᱥᱮᱫ ᱫᱚ ᱮᱛᱚ ᱫᱟᱢᱟᱜ ᱠᱟᱱᱟ ᱠᱚ, 250 ᱨᱮ 20 ᱴᱟᱠᱟ᱾ ᱛᱟᱦᱞᱮ ᱡᱚᱢᱟᱢ ᱥᱮ ᱵᱟᱢ ᱡᱚᱢᱟ, ᱥᱮ ᱦᱟᱛᱟᱣᱟᱢ ᱥᱮ ᱵᱟᱢ ᱦᱟᱛᱟᱣᱟ? 250 ᱫᱚ ᱛᱤᱱᱟᱹᱜ ᱦᱩᱭᱩᱜ ᱛᱟᱢᱟ? ᱟᱨ ᱟᱹᱞᱩ ᱢᱮᱱᱟᱜᱼᱟ, ᱟᱹᱞᱩᱧ ᱦᱟᱛᱟᱣ ᱠᱟᱫᱟ᱾ ᱵᱟᱹᱵᱩ ᱯᱟᱲᱦᱟᱜ ᱠᱷᱚᱱᱮ ᱦᱮᱡ ᱮᱱᱟ ᱟᱨ ᱱᱤᱛᱚᱜ ᱫᱚ ᱩᱱᱤ ᱱᱟᱥᱛᱟᱜ ᱠᱟᱱᱟᱭ᱾ ᱛᱚ ᱚᱱᱮ ᱯᱟᱣᱨᱩᱴᱤᱧ ᱥᱮᱠᱟᱣ ᱟᱠᱟᱫ ᱠᱤᱱᱟ, ᱛᱚ ᱱᱚᱣᱟ ᱜᱮ ᱡᱚᱢ ᱫᱟᱠᱤᱱ᱾ ᱵᱮᱴᱟ, ᱪᱮᱫ ᱠᱚ ᱠᱚ ᱠᱮᱫᱟ? ABCD ᱟᱨ ᱪᱮᱫ? ᱦᱮᱸ? ᱟᱨ? ᱟᱪᱪᱷᱟ, ᱡᱚᱢ ᱞᱮᱢ, ᱦᱮᱸ? ᱛᱚ ᱤᱧ ᱱᱚᱜᱼᱚᱭ ᱱᱤᱛᱚᱜ ᱤᱧ ᱥᱟᱯᱷᱟᱭᱮᱫᱟ, ᱱᱚᱣᱟ ᱵᱟᱡᱟᱨ ᱪᱟᱞᱟᱜ ᱞᱟᱦᱟ ᱨᱤᱧ ᱡᱚᱵᱮ ᱦᱚᱴᱚ ᱞᱮᱫ ᱛᱟᱦᱮᱸᱜ ᱢᱚᱥᱟᱨᱤ ᱠᱚ ᱟᱨ ᱵᱟᱹᱵᱩᱣᱟᱜ ᱡᱟᱢᱟ ᱯᱮᱱᱴ ᱠᱚ ᱢᱮᱱᱟᱜᱼᱟ᱾ ᱛᱚ ᱚᱱᱟ ᱤᱧ ᱱᱤᱛᱚᱜ ᱚᱱᱟ ᱠᱚᱧ ᱥᱟᱯᱷᱟᱭᱮᱫᱟ᱾ ᱛᱚ ᱥᱮᱛᱟᱜ ᱥᱮᱛᱟᱜ ᱵᱟᱢ ᱥᱟᱯᱷᱟ ᱞᱮᱠᱷᱟᱱ ᱛᱚ ᱵᱟᱝ ᱨᱚᱦᱚᱲᱚᱜᱼᱟ᱾ ᱱᱚᱜᱼᱚᱭ ᱪᱮᱫᱠᱟ ᱥᱤᱛᱩᱝ ᱮᱫᱟᱭ, ᱛᱚ ᱢᱮᱜᱷᱞᱟ ᱢᱮᱜᱷᱞᱟ ᱥᱤᱛᱩᱝ ᱮᱫᱟᱭ, ᱥᱤᱛᱩᱝ ᱨᱮᱱᱟᱜ ᱠᱳᱱᱳ ᱡᱳᱨ ᱜᱮ ᱵᱟᱹᱱᱩᱜᱼᱟ᱾ ᱛᱚ ᱚᱱᱟ ᱠᱷᱟᱹᱛᱤᱨ ᱤᱧ ᱱᱚᱜᱼᱚᱭ ᱱᱤᱛᱚᱜ ᱱᱚᱣᱟ ᱞᱟᱦᱟᱧ ᱥᱟᱯᱷᱟᱭᱮᱫᱟ, ᱛᱟᱨᱯᱚᱨᱮ ᱮᱴᱟᱜ ᱤᱧ ᱠᱟᱹᱢᱤ ᱛᱤᱧᱟᱹ᱾ ᱛᱚ ᱥᱟᱯᱷᱟ ᱦᱩᱭ ᱠᱟᱛᱮ ᱱᱚᱜᱼᱚᱭ ᱱᱤᱛᱚᱜ ᱤᱧ ᱢᱚᱥᱟᱨᱤᱧ ᱛᱟᱥᱮᱭᱮᱫᱟ᱾ ᱛᱚ ᱥᱤᱛᱩᱝ ᱨᱮᱱᱟᱜ ᱠᱳᱱᱳ ᱡᱳᱨ ᱜᱮ ᱵᱟᱹᱱᱩᱜᱼᱟ, ᱢᱮᱜᱷᱞᱟ ᱢᱮᱜᱷᱞᱟᱭ ᱥᱤᱛᱩᱝ ᱫᱟ, ᱨᱚᱦᱚᱲᱚᱜᱼᱟ ᱥᱮ ᱵᱟᱝ᱾ ᱛᱚ ᱠᱟᱪᱟ ᱫᱷᱩᱣᱟᱹ ᱠᱟᱹᱢᱤ ᱠᱚᱫᱚ ᱡᱷᱚᱛᱚ ᱜᱮ ᱠᱚᱢᱯᱞᱤᱴ ᱦᱩᱭᱱᱟ ᱟᱨ ᱱᱤᱛᱚᱜ ᱫᱚ ᱤᱥᱤᱱ ᱵᱟᱥᱟᱝ ᱦᱩᱭᱩᱜᱼᱟ᱾ ᱛᱚ ᱪᱚᱞᱚ ᱤᱥᱤᱱ ᱵᱟᱥᱟᱝ ᱦᱩᱭ ᱠᱟᱛᱮ ᱟᱨᱚ ᱵᱚᱱ ᱧᱟᱯᱟᱢᱟ᱾ ᱛᱚ ᱱᱤᱛᱚᱜ ᱱᱚᱜᱼᱚᱭ ᱛᱩᱯᱩ ᱵᱟᱲᱟ ᱠᱚ ᱦᱩᱭᱱᱟ, ᱟᱨ ᱠᱷᱟᱹᱞᱤ ᱱᱤᱛᱚᱜ ᱫᱚ ᱡᱚᱢ ᱵᱟᱹᱠᱤ ᱢᱮᱱᱟᱜᱼᱟ᱾ ᱛᱚ ᱪᱚᱞᱚ ᱡᱚᱢ ᱦᱩᱭ ᱞᱮᱱ ᱜᱮ, ᱪᱮᱫ ᱠᱚᱧ ᱛᱮᱭᱟᱨ ᱟᱠᱟᱫᱟ ᱚᱱᱟ᱾ ᱱᱚᱜᱼᱚᱭ ᱢᱮᱱᱟᱜᱼᱟ ᱫᱟᱠᱟ, ᱟᱨ ᱚᱱᱟ ᱫᱟᱞᱩ ᱪᱚᱠᱷᱟ, ᱟᱨ ᱚᱱᱟ ᱟᱲᱟᱜ ᱩᱛᱩ, ᱚᱱᱮ ᱵᱷᱟᱹᱛᱩᱣᱟᱹ ᱟᱲᱟᱜ ᱤᱧ ᱦᱟᱛᱟᱣ ᱟᱹᱜᱩ ᱠᱮᱫ ᱫᱚ, ᱯᱮᱸᱭᱟᱡᱽ ᱢᱮᱱᱟᱜᱼᱟ᱾ ᱛᱚ ᱤᱧ ᱫᱚ ᱯᱮᱸᱭᱟᱡᱽ ᱡᱚᱢ ᱫᱚᱧ ᱠᱩᱥᱤᱭᱟᱜ ᱜᱮᱭᱟ ᱫᱟᱠᱟ ᱥᱟᱞᱟᱜ᱾ ᱟᱨ ᱱᱚᱣᱟ ᱫᱚ ᱚᱱᱮ ᱟᱹᱞᱩ, ᱯᱟᱞᱚᱝ ᱥᱟᱠ ᱟᱨ ᱴᱚᱢᱮᱴᱳ ᱟᱨ ᱵᱮᱜᱩᱱ ᱫᱤᱧ ᱜᱷᱚᱱᱴᱚ ᱠᱟᱫᱟ᱾ ᱟᱨ ᱱᱚᱣᱟ ᱫᱚ ᱚᱱᱮ ᱪᱮᱫ ᱠᱚ ᱞᱟᱹᱭᱟ ᱠᱚ, ᱚᱱᱮ ᱡᱚᱡᱚ ᱟᱲᱟᱜ, ᱟᱨ ᱚᱱᱮ ᱡᱚᱡᱚ ᱟᱲᱟᱜ ᱨᱮᱱᱟᱜ ᱚᱱᱮ ᱡᱟᱦᱟᱸ ᱡᱚ ᱛᱮᱫ, ᱛᱚ ᱚᱱᱟ ᱟᱨ ᱨᱚᱦᱚᱲ ᱦᱟᱹᱠᱩᱧ ᱩᱛᱩ ᱠᱟᱜ ᱠᱚᱣᱟ᱾ ᱟᱨ ᱱᱚᱣᱟ ᱫᱚ ᱦᱚᱞᱟᱱᱟᱜ ᱩᱛᱩ, ᱟᱹᱞᱩ ᱟᱨ ᱥᱚᱭᱟᱵᱤᱱ, ᱟᱨ ᱚᱱᱟ ᱫᱚ ᱰᱟᱞ᱾ ᱛᱚ ᱱᱤᱭᱟᱹ ᱜᱮ ᱛᱮᱦᱮᱧᱟᱜ ᱡᱚᱢᱟᱜ ᱫᱚ᱾ ᱛᱚ ᱱᱤᱭᱟᱹ ᱜᱤᱧ ᱛᱮᱭᱟᱨ ᱟᱠᱟᱫᱟ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱛᱚ ᱱᱤᱛᱚᱜ ᱱᱚᱜᱼᱚᱭ ᱛᱟᱨᱟᱥᱤᱧ 4:30ᱴᱟ ᱵᱟᱡᱟᱜ ᱠᱟᱱᱟ᱾ ᱛᱚ ᱟᱞᱮ ᱥᱮᱫ ᱫᱚ ᱱᱚᱜᱼᱚᱭ ᱫᱟᱜ ᱡᱚᱨᱚᱭᱮᱫᱟᱭ᱾ ᱛᱚ ᱚᱞᱨᱮᱰᱤ ᱱᱚᱜᱼᱚᱭ ᱫᱟᱜ ᱡᱚᱨᱚ ᱟᱨᱟᱢᱵᱚ ᱟᱠᱟᱫᱟᱭ᱾ ᱛᱚ ᱟᱯᱮ ᱥᱮᱫ ᱫᱟᱜ ᱮᱫᱟ ᱥᱮ ᱵᱟᱝ, ᱠᱚᱢᱮᱱᱴ ᱵᱚᱠᱥ ᱨᱮ ᱚᱞ ᱛᱟᱵᱚᱱ ᱯᱮ᱾ ᱛᱚ ᱤᱧ ᱱᱚᱜᱼᱚᱭ ᱫᱟᱜ ᱨᱤᱧ ᱛᱤᱸᱜᱩ ᱟᱠᱟᱱᱟ, ᱫᱟᱜ ᱡᱚᱨᱚᱧ ᱠᱟᱱᱟ ᱯᱷᱤᱴᱤᱨ ᱯᱷᱤᱴᱤᱨ, ᱟᱨ ᱱᱚᱜᱼᱚᱭ ᱨᱮᱭᱟᱲᱤᱧ ᱠᱟᱱᱟ, ᱦᱚᱭ ᱫᱟᱭ᱾ ᱛᱚ ᱤᱧ ᱪᱟᱫᱚᱨ ᱛᱤᱧ ᱩᱭᱩ ᱟᱠᱟᱱᱟ᱾ ᱟᱨ ᱱᱚᱜᱼᱚᱭ ᱨᱚᱦᱚᱭ ᱞᱮᱫ ᱛᱟᱦᱮᱸ ᱟᱞᱮ ᱚᱱᱮ ᱡᱟᱦᱟᱸ ᱢᱩᱞᱟᱹ ᱟᱲᱟᱜ ᱠᱚ ᱛᱟᱦᱮᱸ ᱠᱟᱱᱟ, ᱜᱟᱹᱫᱷᱟᱹᱨᱤ ᱟᱲᱟᱜ ᱠᱚ, ᱯᱟᱞᱚᱝ ᱥᱟᱠ ᱠᱚ, ᱛᱚ ᱡᱷᱚᱛᱚ ᱪᱟᱵᱟᱭᱮᱱᱟ ᱫᱟᱜ ᱛᱮ᱾ ᱮᱢᱱᱤ ᱛᱮᱜᱮ ᱞᱟᱦᱟ ᱛᱮᱱᱟᱜ ᱫᱟᱜ ᱛᱮ ᱚᱨᱫᱷᱮᱠ ᱪᱟᱵᱟ ᱟᱠᱟᱱᱟ, ᱱᱤᱭᱟᱹ ᱫᱷᱟᱣ ᱫᱟᱜ ᱛᱮ ᱟᱨᱚ ᱯᱩᱨᱟᱹ ᱪᱟᱵᱟ ᱩᱛᱟᱹᱨᱚᱜᱼᱟ᱾ ᱟᱨ ᱛᱚ ᱨᱮᱭᱟᱲ ᱜᱮ ᱵᱩᱡᱷᱟᱹᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱟᱫᱚ ᱵᱮᱥᱤ ᱫᱚ ᱵᱟᱹᱧ ᱢᱟᱨᱟᱝ ᱮᱫᱟ᱾ ᱛᱚ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱥᱮᱭᱟᱨ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱦᱤᱡᱩᱜ ᱠᱟᱱ ᱛᱟᱵᱚᱱ ᱫᱚ, ᱯᱞᱤᱡ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ ᱱᱚᱝᱠᱟ ᱜᱮ, ᱡᱚᱦᱟᱨ᱾